ᱫᱤᱥᱚᱜ ᱠᱟᱱᱟ, ᱱᱤᱭᱟᱹ ᱫᱚ ᱵᱟᱸᱠᱩᱲᱟ ᱨᱟᱢᱥᱟᱜᱚᱨ ᱚᱧᱪᱚᱞ ᱨᱮᱱᱟᱜ ᱢᱤᱫ ᱜᱷᱚᱴᱚᱱᱟ ᱠᱟᱱᱟ, ᱡᱟᱦᱟᱸ ᱫᱚ ᱫᱤᱥᱚᱜ ᱠᱟᱱᱟ ᱥᱟᱱᱛᱟᱲ ᱠᱚ ᱟᱠᱚᱣᱟᱜ ᱡᱟᱭᱜᱟ ᱦᱟᱥᱟ ᱨᱮᱡ ᱦᱚᱪᱚᱜ ᱠᱟᱱᱟ ᱠᱚ᱾ ᱟᱨ ᱱᱤᱭᱟᱹ ᱫᱚ ᱥᱩᱫᱷᱩ ᱵᱟᱸᱠᱩᱲᱟ ᱥᱩᱢᱩᱝ ᱫᱚ ᱵᱟᱝ, ᱱᱤᱭᱟᱹ ᱫᱚ ᱜᱚᱴᱟ ᱱᱟᱜᱟᱨ ᱜᱮ ᱫᱤᱥᱚᱜ ᱠᱟᱱᱟ ᱱᱤᱭᱟᱹ ᱥᱚᱢᱚᱥᱥᱟ ᱫᱚ, ᱡᱟᱦᱟᱸ ᱫᱚ ᱟᱹᱰᱤ ᱦᱟᱦᱟᱲᱟ ᱪᱤᱛᱟᱹᱨ, ᱡᱟᱦᱟᱸ ᱫᱚ ᱠᱟᱜᱚᱡᱽ ᱠᱚᱞᱚᱢ ᱛᱟᱦᱮᱸ ᱠᱟᱛᱮ ᱦᱚᱸ ᱚᱛ ᱦᱟᱥᱟ ᱨᱮᱡ ᱦᱚᱪᱚᱜ ᱠᱟᱱᱟ ᱠᱚ ᱱᱤᱭᱟᱹ ᱨᱟᱢᱥᱟᱜᱚᱨ ᱚᱧᱪᱚᱞ ᱨᱮ᱾ ᱟᱨ ᱱᱚᱰᱮᱱᱤᱡ ᱡᱟᱦᱟᱸᱭ ᱵᱟᱸᱠᱩᱲᱟ ᱯᱟᱨᱜᱟᱱᱟ ᱥᱮᱢ ᱢᱟᱱᱰᱤ ᱱᱚᱰᱮ ᱥᱮᱴᱮᱨ ᱢᱮᱱᱟᱭᱟ᱾ ᱥᱟᱹᱨᱤᱜᱮ ᱱᱤᱭᱟᱹ ᱫᱚ ᱥᱟᱱᱟᱢ ᱦᱚᱲ ᱛᱟᱦᱮᱸ ᱠᱟᱛᱮ ᱜᱮ ᱱᱤᱭᱟᱹ ᱫᱚ ᱴᱮᱠᱟᱣ ᱫᱟᱨᱟᱢ ᱮᱵᱚᱝ ᱡᱩᱢᱤᱫ ᱜᱮ ᱫᱟᱲᱮ, ᱱᱤᱭᱟᱹ ᱫᱟᱲᱮ ᱜᱮ ᱫᱷᱚᱱ᱾ ᱱᱤᱛ ᱫᱚ ᱡᱩᱢᱤᱫ ᱫᱮᱠᱷᱟᱣ ᱠᱟᱛᱮ ᱜᱮ ᱥᱟᱱᱟᱢ ᱴᱚᱴᱷᱟ ᱨᱮᱜᱮ ᱱᱚᱝᱠᱟ ᱥᱚᱢᱚᱥᱥᱟ ᱵᱚ ᱥᱚᱢᱟᱫᱷᱟᱱᱟ᱾ ᱟᱨ ᱡᱟᱦᱟᱸ ᱥᱚᱢᱚᱥᱥᱟ ᱛᱤᱸᱜᱩ ᱟᱠᱟᱱᱟ, ᱚᱱᱟ ᱥᱚᱢᱚᱥᱥᱟ ᱤᱫᱤ ᱠᱟᱛᱮ ᱪᱮᱫ ᱮ ᱢᱮᱱᱫᱟᱭ ᱵᱟᱸᱠᱩᱲᱟ ᱡᱮᱞᱟ ᱯᱟᱨᱜᱟᱱᱟ ᱥᱮᱢ ᱢᱟᱱᱰᱤ ᱜᱚᱢᱠᱮ, ᱱᱤᱛ ᱫᱚᱵᱚᱱ ᱟᱸᱡᱚᱢᱟ᱾ ᱪᱚᱞᱚ ᱱᱤᱛ ᱫᱚ ᱪᱮᱫ ᱮ ᱢᱮᱱᱫᱟᱭ ᱠᱷᱟᱴᱚ ᱢᱟᱪᱷᱟ ᱛᱮᱵᱚᱱ ᱟᱸᱡᱚᱢᱟ ᱠᱷᱟᱡ᱾ ᱟᱪᱪᱷᱟ, ᱦᱚᱸᱜᱼᱚᱭ ᱡᱮ ᱵᱤᱵᱷᱤᱱᱱᱚ, ᱢᱟᱱᱮ, ᱟᱵᱚᱣᱟᱜ ᱥᱟᱱᱛᱟᱲ ᱠᱚ ᱤᱫᱤ ᱠᱟᱛᱮ ᱵᱤᱦᱟᱨ ᱨᱮᱦᱚᱸᱢ ᱧᱮᱞ, ᱡᱷᱟᱲᱠᱷᱚᱸᱰ ᱨᱮᱦᱚᱸᱢ ᱧᱮᱞ, ᱯᱚᱥᱪᱤᱢ ᱵᱚᱝᱜᱚ ᱨᱮ ᱟᱵᱚᱣᱟᱜ ᱵᱤᱵᱷᱤᱱᱱᱚ ᱵᱟᱸᱠᱩᱲᱟ ᱡᱮᱞᱟ ᱨᱮᱦᱚᱸ ᱵᱚᱱ ᱧᱮᱞ, ᱢᱟᱱᱮ, ᱥᱩᱫᱷᱩ ᱥᱟᱱᱛᱟᱲ ᱠᱚ ᱡᱟᱦᱟᱸ ᱨᱮᱜᱮ ᱢᱮᱱᱟᱜ ᱠᱚᱣᱟ, ᱚᱸᱰᱮ ᱜᱮ ᱦᱟᱥᱟ ᱡᱟᱭᱜᱟ ᱠᱚ ᱫᱚᱠᱷᱚᱞ ᱦᱚᱪᱚᱜ ᱠᱟᱱᱟ᱾ ᱦᱚᱸᱜᱼᱚ ᱱᱤᱭᱟᱹ ᱤᱫᱤ ᱠᱟᱛᱮ ᱟᱯᱮ ᱪᱮᱫ ᱠᱚᱯᱮ ᱪᱤᱱᱛᱟᱹ ᱵᱷᱟᱵᱽᱱᱟᱭᱮᱫ ᱮᱠᱟᱞ ᱛᱟᱵᱚᱱᱟ? ᱥᱟᱹᱨᱤ ᱠᱟᱛᱷᱟ᱾ ᱢᱟᱱᱮ, ᱟᱞᱮ ᱢᱟ ᱱᱚᱝᱠᱟ ᱥᱟᱸᱜᱷᱟᱨ ᱦᱩᱭᱩᱜ ᱠᱟᱱᱟ, ᱱᱚᱣᱟ ᱡᱮᱞᱟ ᱨᱮ ᱡᱟᱦᱟᱸ ᱫᱚ ᱧᱮᱞᱚᱜ ᱠᱟᱱᱟ, ᱵᱟᱸᱠᱩᱲᱟ ᱡᱮᱞᱟ, ᱪᱮᱫᱟᱜ ᱮᱴᱟᱜ ᱨᱮᱦᱚᱸ, ᱡᱷᱟᱲᱠᱷᱚᱸᱰ ᱯᱚᱱᱚᱛ ᱨᱮᱦᱚᱸ, ᱩᱲᱤᱥᱥᱟ, ᱵᱤᱦᱟᱨ, ᱱᱚᱝᱠᱟᱱ ᱡᱟᱭᱜᱟ ᱨᱮ ᱧᱮᱞᱚᱜ ᱠᱟᱱᱟ, ᱟᱵᱚ ᱡᱟᱦᱟᱸ ᱥᱟᱱᱛᱟᱲ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱵᱮᱥᱤᱨ ᱵᱷᱟᱜᱽ ᱜᱮ, ᱢᱟᱱᱮ, ᱥᱚᱢᱯᱚᱫ ᱮᱞᱟᱠᱟ ᱨᱮ, ᱡᱟᱦᱟᱸ ᱫᱚ ᱧᱮᱞᱚᱜ ᱠᱟᱱᱟ ᱥᱚᱢᱯᱚᱫ ᱮᱞᱟᱠᱟ, ᱠᱷᱚᱱᱤ ᱵᱟ ᱚᱱᱱᱟᱱᱚ ᱡᱟᱦᱟᱸ ᱜᱮ ᱟᱠᱚᱨᱤᱠ ᱴᱟᱠᱚᱨᱤᱠ ᱢᱮᱱᱟᱜᱼᱟ, ᱱᱚᱝᱠᱟᱱᱟᱜ ᱡᱟᱭᱜᱟ ᱠᱚᱨᱮ ᱠᱚ ᱵᱟᱥᱟ᱾ ᱛᱟᱦᱚᱞᱮ ᱟᱫᱚ ᱱᱚᱝᱠᱟᱱᱟᱜ ᱡᱟᱭᱜᱟ ᱨᱮ ᱵᱟᱥ ᱠᱟᱛᱮ ᱧᱮᱞ ᱟᱠᱚ, ᱟᱵᱚ ᱫᱚ ᱟᱨ ᱢᱤᱫᱴᱮᱱ ᱦᱩᱭᱩᱜ ᱠᱟᱱᱟ, ᱡᱚᱢᱤ ᱡᱟᱭᱜᱟ ᱨᱮ ᱟᱯᱰᱮᱴ ᱵᱟᱹᱱᱩᱜᱼᱟ, ᱚᱱᱟ ᱨᱮᱭᱟᱜ ᱜᱩᱨᱩᱛᱛᱚ ᱵᱟᱵᱚᱱ ᱵᱩᱡᱟ᱾ ᱚᱸᱰᱮ ᱡᱮ ᱟᱠᱚᱨᱤᱠ ᱢᱮᱱᱟᱜᱼᱟ ᱥᱮ ᱠᱷᱚᱱᱤ ᱢᱮᱱᱟᱜᱼᱟ, ᱟᱵᱚ ᱫᱚ ᱪᱟᱥ ᱟᱵᱚᱱ, ᱪᱟᱥᱵᱟᱥ ᱫᱟᱵᱚᱱ, ᱡᱚᱢ ᱫᱟᱵᱚᱱ, ᱱᱤᱝᱠᱟᱹ ᱜᱮ᱾ ᱟᱵᱚ ᱫᱚ ᱠᱤᱱᱛᱩ ᱩᱱᱟᱹᱜ ᱜᱩᱨᱩᱛᱛᱚ ᱵᱟᱠᱚ ᱮᱢᱟ᱾ ᱟᱫᱚ ᱚᱱᱟ ᱫᱩᱨᱵᱚᱞᱚᱛᱟ, ᱱᱚᱜᱼᱚᱭ ᱡᱮ ᱟᱵᱚᱣᱟᱜ, ᱢᱟᱱᱮ, ᱵᱟᱵᱚᱱ ᱧᱮᱞᱟ, ᱜᱟᱹᱦᱤᱨ ᱵᱟᱵᱚᱱ ᱪᱤᱱᱛᱟᱹ ᱵᱷᱟᱵᱽᱱᱟ, ᱞᱟᱦᱟ ᱛᱟᱭᱚᱢ ᱟᱯᱰᱮᱴ ᱵᱟᱹᱱᱩᱜ ᱛᱟᱵᱚᱱᱟ ᱡᱚᱢᱤ ᱡᱟᱭᱜᱟ ᱨᱮᱭᱟᱜ᱾ ᱟᱫᱚ ᱦᱚᱸᱜᱼᱚ ᱱᱚᱣᱟ ᱠᱚ ᱥᱩᱡᱳᱜᱽ ᱦᱟᱛᱟᱣ ᱠᱟᱛᱮ ᱱᱩᱠᱩ ᱫᱚ ᱠᱤᱱᱛᱩ ᱟᱫᱚ ᱚᱱᱟ ᱡᱟᱭᱜᱟ ᱨᱮ ᱩᱱᱠᱩ ᱫᱟᱞᱟᱞ ᱢᱟᱨᱯᱷᱚᱛ ᱛᱮ, ᱟᱫᱚ ᱟᱵᱚ ᱫᱚᱵᱚᱱ ᱪᱟᱥ ᱮᱫᱟ, ᱪᱟᱥ ᱫᱚᱵᱚᱱ ᱪᱟᱥ ᱤᱫᱤᱭᱮᱫᱟ᱾ ᱟᱵᱚ ᱫᱚᱠᱚ, ᱦᱚᱲ ᱫᱚᱠᱚ ᱞᱟᱹᱭᱮᱫᱟ, "ᱦᱮᱸ, ᱟᱞᱮᱭᱟᱜ ᱢᱮᱱᱟᱜᱼᱟ", ᱠᱤᱱᱛᱩ ᱵᱟᱥᱛᱚᱵ ᱨᱮ ᱧᱮᱞᱚᱜ ᱠᱟᱱᱟ, ᱱᱩᱠᱩ ᱫᱚ ᱵᱷᱤᱛᱨᱤ ᱵᱷᱤᱛᱨᱤ ᱡᱷᱚᱛᱚ ᱠᱚ ᱠᱟᱜᱚᱡᱽ ᱠᱚᱞᱚᱢ ᱧᱮᱞᱚᱜ ᱠᱟᱱᱟ, ᱠᱟᱜᱚᱡᱽ ᱠᱚᱞᱚᱢ ᱠᱟᱛᱮ ᱚᱱᱟ ᱨᱮ ᱡᱳᱨ ᱚᱫᱷᱤᱠᱟᱨ ᱠᱚ ᱜᱨᱚᱦᱚᱱ ᱮᱫᱟ ᱟᱨ ᱠᱚ ᱞᱟᱹᱭᱮᱫᱟ ᱡᱮ ᱱᱚᱝᱠᱟ ᱱᱚᱣᱟ ᱫᱚ ᱟᱞᱮᱭᱟᱜ ᱠᱟᱱᱟ᱾ ᱥᱚᱨᱠᱟᱨ ᱦᱚᱸ ᱱᱚᱝᱠᱟᱭ ᱞᱟᱹᱭᱮᱫᱟ, ᱱᱚᱰᱮ ᱫᱚ ᱠᱷᱚᱱᱤ ᱩᱰᱩᱝ ᱠᱟᱱᱟ ᱥᱮ ᱱᱚᱰᱮ ᱫᱚ ᱟᱠᱚᱨᱤᱠ ᱩᱰᱩᱝ ᱠᱟᱱᱟ, ᱱᱚᱰᱮ ᱫᱚ ᱱᱚᱣᱟ ᱠᱟᱨᱠᱷᱟᱱᱟ ᱦᱩᱭᱩᱜᱼᱟ, ᱦᱟᱱᱟ ᱦᱩᱭᱩᱜᱼᱟ᱾ ᱟᱵᱚᱣᱟᱜ ᱮᱞᱟᱠᱟ ᱨᱮ ᱱᱚᱝᱠᱟᱱᱟᱜ ᱥᱴᱮᱯ ᱠᱚ ᱦᱟᱛᱟᱣ ᱮᱫᱟ᱾ ᱟᱫᱚ ᱦᱚᱸᱜᱼᱚᱭ ᱡᱮ ᱟᱵᱚᱣᱟᱜ ᱢᱤᱫᱴᱮᱡ ᱡᱩᱜᱩᱫ ᱵᱟᱹᱱᱩᱜ, ᱡᱩᱢᱤᱫ ᱵᱟᱹᱱᱩᱜ, ᱟᱵᱚᱣᱟᱜ ᱡᱮ ᱦᱚᱸᱜᱼᱚ ᱱᱚᱝᱠᱟ ᱦᱤᱴᱟᱹᱝ ᱡᱟᱲᱟᱝ ᱟᱨ ᱵᱩᱡᱽ ᱥᱩᱡᱽ ᱵᱟᱹᱱᱩᱜᱼᱟ, ᱧᱩ ᱡᱚᱢ ᱠᱟᱛᱮ ᱡᱮ ᱡᱟᱨ ᱦᱟᱱᱛᱮ ᱱᱟᱛᱮ ᱵᱚᱱ ᱠᱟᱹᱢᱤ ᱠᱟᱹᱥᱱᱤ ᱠᱟᱛᱮ ᱦᱟᱱᱛᱮ ᱨᱮ ᱤᱭᱟᱹ ᱵᱚᱱ, ᱫᱤᱱ ᱵᱚᱱ ᱠᱷᱟᱸᱰᱟᱣᱟ᱾ ᱠᱤᱱᱛᱩ ᱤᱧ ᱥᱟᱱᱟᱢ ᱠᱚᱴᱷᱮᱱ ᱤᱧ ᱱᱚᱝᱠᱟ ᱟᱨᱫᱟᱥ ᱤᱧ ᱫᱚᱦᱚᱭᱟ ᱡᱮ ᱱᱚᱝᱠᱟ ᱫᱚ ᱵᱟᱝ, ᱟᱵᱚ ᱡᱩᱢᱤᱫᱚᱜ ᱦᱩᱭᱩᱜ ᱛᱟᱵᱚᱱᱟ᱾ ᱟᱵᱚ ᱡᱩᱢᱤᱫ ᱠᱟᱛᱮ ᱢᱤᱫ ᱥᱟᱶᱛᱮ ᱱᱚᱣᱟ ᱠᱚ, ᱟᱫᱚ ᱟᱵᱚᱣᱟᱜ ᱫᱚ ᱴᱟᱠᱟ ᱠᱟᱹᱣᱰᱤ ᱵᱟᱹᱱᱩᱜᱼᱟ, ᱯᱚᱭᱥᱟ ᱠᱩᱲᱤ ᱵᱟᱹᱱᱩᱜᱼᱟ, ᱠᱟᱹᱢᱤ ᱠᱟᱛᱮ ᱵᱚᱱ ᱡᱚᱢᱟ, ᱴᱷᱤᱠ ᱜᱮᱭᱟ, ᱠᱤᱱᱛᱩ ᱟᱵᱚᱣᱟᱜ ᱡᱩᱢᱤᱫ ᱫᱟᱲᱮ ᱢᱮᱱᱟᱜᱼᱟ, ᱡᱩᱢᱤᱫ ᱫᱟᱲᱮ ᱫᱚᱨᱠᱟᱨᱟ᱾ ᱢᱟᱹᱡᱷᱤ ᱟᱹᱨᱤ ᱥᱤᱥᱴᱮᱢ ᱨᱮ ᱟᱵᱚ ᱢᱟᱹᱡᱷᱤ ᱠᱚ, ᱟᱵᱚ ᱩᱱᱠᱩ ᱨᱮᱱ ᱥᱟᱯᱟᱵᱫᱤ ᱠᱚ ᱥᱟᱶᱛᱮ ᱟᱵᱚᱨᱮᱱ ᱢᱟᱹᱡᱷᱤ ᱦᱚᱯᱚᱱ ᱠᱚ ᱥᱟᱱᱟᱢ ᱠᱚ, ᱚᱱᱟ ᱥᱟᱶᱨᱮ ᱡᱟᱦᱟᱸᱭ ᱜᱮ ᱨᱮᱸᱜᱮᱡ ᱚᱨᱮᱡ ᱥᱟᱱᱟᱢ ᱠᱚ ᱟᱛᱮᱫ ᱟᱵᱚ ᱡᱩᱢᱤᱫ ᱠᱟᱛᱮ ᱞᱟᱹᱲᱦᱟᱹᱭ ᱫᱚᱨᱠᱟᱨ᱾ ᱡᱟᱦᱟᱸ ᱰᱤᱥᱮᱢᱵᱚᱨ ᱨᱮᱭᱟᱜ ᱡᱟᱦᱟᱸ 17 ᱛᱟᱹᱨᱤᱠᱷ ᱨᱮ ᱡᱮᱞᱟ ᱨᱮ ᱰᱤᱮᱢ ᱴᱷᱮᱱ ᱰᱮᱯᱩᱴᱮᱥᱚᱱ ᱮᱢ ᱦᱩᱭᱮᱱ, ᱟᱨᱚ ᱢᱤᱫ ᱫᱷᱟᱣ ᱫᱚ ᱵᱟᱝ, ᱠᱚᱭᱮᱠ ᱵᱟᱨ ᱜᱮ, ᱯᱨᱚᱛᱤ ᱵᱚᱪᱷᱚᱨ ᱜᱮ ᱰᱮᱯᱩᱴᱮᱥᱚᱱ ᱮᱢ ᱦᱩᱭᱩᱜ ᱠᱟᱱᱟ᱾ ᱱᱚᱣᱟ ᱠᱚ ᱟᱵᱚ ᱧᱮᱞ ᱟᱠᱟᱱᱟ, ᱵᱤᱵᱷᱤᱱᱱᱚ ᱡᱟᱭᱜᱟ ᱨᱮ ᱥᱚᱝᱜᱚᱴᱷᱚᱱ ᱛᱚᱨᱚᱯ ᱠᱷᱚᱱᱟᱜ ᱫᱟᱬᱟ ᱠᱟᱛᱮ ᱧᱮᱞ ᱟᱠᱟᱱᱟ, ᱵᱤᱵᱷᱤᱱᱱᱚ ᱡᱟᱭᱜᱟ ᱠᱷᱚᱱᱟᱜ ᱡᱮ ᱱᱤᱝᱠᱟᱹᱱᱟᱜ ᱟᱱᱟᱴ ᱧᱮᱞᱚᱜ ᱠᱟᱱᱟ᱾ ᱱᱚᱝᱠᱟᱱᱟᱜ ᱫᱟᱹᱵᱤ ᱫᱚ ᱟᱵᱚᱣᱟᱜ ᱡᱟᱦᱟᱸ ᱫᱚ ᱚᱨᱡᱤᱛᱚ ᱚᱫᱷᱤᱠᱟᱨ ᱡᱟᱦᱟᱸ ᱢᱮᱱᱟᱜ ᱛᱟᱵᱚᱱᱟ, ᱱᱩᱠᱩ ᱡᱟᱦᱟᱸ ᱠᱚᱠᱚ ᱦᱮᱡ ᱟᱠᱟᱱ ᱛᱟᱵᱚᱱᱟ ᱟᱵᱚᱨᱮᱱ ᱥᱟᱱᱟᱢ ᱠᱚᱴᱷᱮᱡ ᱟᱞᱮ, ᱵᱤᱥᱮᱥ ᱠᱟᱭᱛᱮ ᱤᱧᱟᱹᱜ, ᱢᱟᱱᱮ, ᱡᱮᱞᱟ ᱯᱟᱦᱴᱟ ᱠᱷᱚᱱᱟᱜ ᱤᱧᱟᱹᱜ ᱟᱨᱫᱟᱥ ᱱᱩᱠᱩ ᱴᱷᱮᱡ ᱡᱮ ᱟᱯᱮ ᱦᱚᱸᱜᱼᱚᱭ ᱵᱤᱥᱮᱥ ᱠᱟᱭᱛᱮ ᱨᱟᱢᱥᱟᱜᱚᱲ ᱯᱤᱲ ᱡᱟᱦᱟᱸ ᱚᱧᱪᱚᱞ, ᱱᱚᱰᱮ ᱥᱟᱱᱟᱢ ᱴᱚᱴᱷᱟ ᱨᱮᱱ ᱟᱵᱚ ᱟᱛᱳ ᱨᱮᱱ ᱡᱟᱦᱟᱸ ᱠᱚ ᱢᱮᱱᱟᱜ ᱟᱠᱟᱫ ᱠᱚᱣᱟ, ᱱᱚᱣᱟ ᱠᱚ ᱤᱫᱤ ᱠᱟᱛᱮ ᱡᱩᱢᱤᱫ ᱫᱚᱨᱠᱟᱨᱟ᱾ ᱡᱩᱢᱤᱫ ᱫᱚᱨᱠᱟᱨ, ᱡᱩᱢᱤᱫ ᱠᱟᱛᱮ ᱟᱵᱚ ᱱᱚᱜᱼᱚᱭ ᱡᱮ ᱱᱚᱣᱟ ᱮᱴᱠᱮᱴᱚᱬᱮ ᱡᱟᱦᱟᱸ ᱫᱚ ᱧᱮᱞᱚᱜ ᱠᱟᱱᱟ, ᱡᱳᱨᱛᱮ ᱯᱩᱞᱤᱥ ᱠᱚ ᱦᱤᱡᱩᱜ ᱠᱟᱱᱟ, ᱱᱚᱰᱮ ᱠᱚ ᱠᱚᱭᱮᱠ ᱡᱚᱱ ᱱᱩᱠᱩᱣᱟᱜ ᱫᱚ ᱵᱟᱝ ᱠᱚ ᱵᱟᱲᱟᱭᱟ, ᱠᱟᱹᱢᱤᱭ ᱫᱟᱠᱚ, ᱡᱚᱢ ᱫᱟᱠᱚ, ᱟᱠᱚᱣᱟᱜ ᱞᱮᱠᱟ ᱠᱚ ᱢᱚᱱᱮᱭᱮᱫᱟ ᱡᱮ ᱥᱳᱥᱟᱭᱴᱤ ᱠᱟᱱ ᱛᱟᱞᱮᱭᱟ, ᱟᱞᱮᱭᱟᱜ ᱠᱟᱱᱟ, ᱠᱤᱱᱛᱩ ᱪᱟᱞᱟᱜ ᱠᱟᱱᱟ ᱟᱨ ᱯᱩᱞᱤᱥ ᱯᱨᱚᱥᱟᱥᱚᱱ, ᱯᱩᱞᱤᱥ ᱫᱚ ᱡᱷᱚᱛᱚ ᱯᱨᱚᱥᱟᱥᱚᱱ ᱵᱚᱱ ᱵᱚᱛᱚᱨ ᱟᱠᱚᱣᱟ᱾ ᱛᱟᱦᱚᱞᱮ ᱱᱩᱠᱩ ᱫᱚᱠᱚ ᱵᱚᱛᱚᱨᱚᱜ ᱠᱟᱱᱟ᱾ ᱤᱱᱟᱹᱛᱤᱧ ᱞᱟᱹᱭᱟ, ᱟᱞᱮ ᱢᱮᱱᱟᱜ ᱟᱠᱟᱫ ᱞᱮᱭᱟ ᱜᱚᱲᱚ ᱨᱮ, ᱟᱯᱮ ᱟᱞᱚᱯᱮ ᱵᱚᱛᱚᱨᱚᱜᱼᱟ᱾ ᱱᱚᱰᱮ ᱱᱚᱣᱟ ᱚᱧᱪᱚᱞ ᱨᱮ ᱡᱚᱛᱚ ᱜᱩᱞᱳ ᱢᱮᱱᱟᱜ ᱟᱠᱟᱫ ᱠᱚᱣᱟ, ᱥᱟᱱᱟᱢ ᱜᱮ ᱡᱩᱢᱤᱫᱚᱜ ᱛᱟᱵᱚᱱ ᱯᱮ᱾ ᱱᱚᱰᱮ ᱫᱩᱲᱩᱵ ᱠᱟᱛᱮ ᱢᱟ ᱴᱷᱟᱲᱚ ᱜᱚᱴᱟᱭ ᱛᱟᱵᱚᱱ ᱯᱮ, ᱟᱞᱮ ᱡᱮᱞᱟ ᱠᱷᱚᱱ ᱟᱞᱮ ᱦᱚᱸᱞᱮ ᱜᱚᱲᱚ ᱟᱱᱤᱭᱟ, ᱟᱞᱮ ᱦᱚᱸᱞᱮ ᱜᱚᱲᱚ ᱟᱱᱤᱭᱟ᱾ ᱟᱞᱮ ᱜᱚᱲᱚ ᱠᱟᱛᱮ ᱱᱚᱣᱟ ᱵᱤᱮᱞᱟᱨᱳ ᱚᱯᱷᱤᱥ ᱜᱷᱮᱨᱟᱣ ᱫᱚᱨᱠᱟᱨ ᱟᱱᱤᱭᱟ᱾ ᱮᱵᱚᱝ ᱱᱚᱣᱟ ᱪᱮᱫᱟᱜ ᱪᱤᱠᱟᱹ ᱞᱮᱠᱟᱛᱮ ᱦᱩᱭ ᱠᱟᱱᱟ, ᱱᱚᱣᱟ ᱪᱤᱠᱟᱹ ᱞᱮᱠᱟᱛᱮ ᱠᱤᱨᱤᱧ ᱟᱹᱠᱷᱨᱤᱧ ᱦᱩᱭᱱᱟ, ᱟᱯᱮ ᱚᱛᱷᱚᱪᱚ ᱱᱚᱰᱮᱱ ᱠᱚ ᱱᱩᱠᱩ ᱡᱟᱦᱟᱸ ᱢᱮᱱᱟᱜ ᱟᱠᱟᱫ ᱠᱚᱣᱟ ᱥᱳᱥᱟᱭᱴᱤ ᱨᱮ, ᱱᱩᱠᱩ ᱵᱟᱠᱚ ᱵᱟᱲᱟᱭ ᱞᱟᱜᱼᱟ᱾ ᱵᱷᱤᱛᱨᱤ ᱨᱮ ᱚᱠᱟᱨᱮ ᱠᱳᱞᱠᱟᱛᱟ ᱥᱮ ᱱᱚᱣᱟ ᱵᱟᱸᱠᱩᱲᱟ ᱨᱮ ᱱᱚᱣᱟ ᱨᱮᱡᱤᱥᱴᱟᱨ ᱦᱩᱭᱩᱜ ᱠᱟᱱᱟ, ᱨᱮᱡᱤᱥᱴᱨᱤ ᱦᱩᱭᱩᱜ ᱠᱟᱱᱟ, ᱱᱩᱠᱩ ᱵᱟᱠᱚ ᱵᱟᱲᱟᱭ ᱞᱟᱜᱼᱟ᱾ ᱟᱨ ᱱᱚᱰᱮ ᱦᱮᱡ ᱠᱟᱛᱮ ᱩᱱᱠᱩ, ᱱᱚᱣᱟ ᱫᱚ ᱵᱟᱵᱚᱱ ᱢᱟᱱᱟᱣ ᱵᱟᱛᱟᱣᱟ᱾ ᱤᱧ ᱚᱱᱟᱛᱮ ᱱᱩᱠᱩ ᱴᱷᱮᱱ ᱟᱨᱫᱟᱥ ᱤᱧ ᱫᱚᱦᱚᱭᱟ ᱡᱮ ᱵᱟᱝᱟ, ᱟᱯᱮ ᱡᱩᱢᱤᱫᱚᱜ ᱯᱮ, ᱡᱩᱜᱩᱫᱚᱜ ᱯᱮ, ᱪᱚᱞᱚ ᱴᱷᱟᱲᱚᱭ ᱛᱟᱵᱚᱱ ᱯᱮ, ᱰᱮᱴ ᱜᱚᱴᱟᱭ ᱛᱟᱵᱚᱱ ᱯᱮ, ᱟᱵᱚ ᱪᱟᱞᱟᱣ ᱠᱟᱛᱮ ᱩᱱᱤ ᱵᱤᱮᱞᱟᱨᱳ ᱵᱚᱱ ᱜᱷᱮᱨᱟᱣᱮᱭᱟ, ᱵᱤᱮᱞᱟᱨᱳ ᱪᱮᱫ ᱩᱛᱛᱚᱨ ᱮᱢᱟ ᱵᱚᱱᱟ, ᱤᱧ ᱱᱩᱠᱩ ᱴᱷᱮᱱ ᱱᱚᱣᱟ ᱴᱷᱤᱠ ᱟᱪᱷᱮ᱾ ᱜᱚᱝᱠᱮ, ᱟᱢᱟᱜ ᱩᱯᱨᱩᱢ ᱫᱚ? ᱦᱮᱸ, ᱡᱚᱦᱟᱨ ᱜᱮ, ᱤᱧᱟᱹᱜ ᱩᱯᱨᱩᱢ ᱫᱚ ᱦᱩᱭᱩᱜ ᱠᱟᱱᱟ ᱥᱮᱢ ᱢᱟᱱᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱮᱞᱟ ᱯᱟᱨᱜᱟᱱᱟ ᱠᱟᱹᱱᱟᱹᱧ᱾ ᱡᱚᱦᱟᱨ ᱜᱮ᱾ ᱱᱚᱣᱟ ᱦᱟᱥᱟ ᱡᱟᱭᱜᱟ ᱛᱤᱱᱟᱹᱜ ᱫᱤᱱ ᱠᱷᱚᱱ ᱯᱮ ᱪᱟᱥ ᱟᱹᱜᱩᱭᱮᱫᱟ? ᱪᱟᱥ ᱟᱹᱜᱩᱭᱮᱫᱟᱞᱮ ᱛᱚ, ᱟᱞᱮ ᱫᱚ ᱫᱤᱨᱜᱷᱚ ᱫᱤᱱ ᱜᱮᱞᱮ ᱪᱟᱥ ᱟᱹᱜᱩᱭᱮᱫᱟ, ᱦᱟᱲᱟᱢ ᱵᱩᱲᱦᱤ ᱠᱷᱚᱱᱟᱜ ᱜᱮᱞᱮ ᱪᱟᱥ ᱟᱹᱜᱩᱭᱮᱫᱟ᱾ ᱱᱤᱛᱚᱜ ᱡᱟᱦᱟᱸᱭ ᱦᱚᱸᱜᱼᱚ ᱱᱤᱝᱠᱟᱹ, ᱢᱟᱱᱮ, ᱟᱯᱮ ᱡᱟᱦᱟᱸᱭ ᱫᱚᱠᱷᱚᱞ ᱮᱫᱟᱭ, ᱩᱱᱤ ᱫᱚ ᱪᱮᱫ ᱞᱮᱠᱟᱛᱮ ᱫᱚᱠᱷᱚᱞ ᱮᱫᱟᱭ? ᱩᱱᱤ ᱫᱚ ᱢᱮᱱᱫᱟ, ᱟᱯᱮᱭᱟᱜ ᱦᱟᱥᱟ ᱫᱚ ᱵᱟᱝ ᱠᱟᱱᱟ, ᱤᱧᱟᱹᱜ ᱦᱟᱥᱟ ᱠᱟᱱᱟ᱾ ᱟᱪᱪᱷᱟ, ᱠᱟᱜᱚᱡᱽ ᱠᱚᱞᱚᱢ ᱨᱮ ᱚᱠᱚᱭᱟᱜ ᱧᱩᱛᱩᱢ ᱚᱞ ᱢᱮᱱᱟᱜᱼᱟ? ᱟᱞᱮᱭᱟᱜ ᱜᱮᱛᱚ ᱚᱞ ᱫᱚ ᱢᱮᱱᱟᱜᱼᱟ᱾ ᱟᱭᱟᱜ ᱫᱚ ᱰᱩᱯᱞᱤᱠᱮᱴ ᱠᱟᱛᱮ ᱡᱩᱫᱤ ᱩᱰᱩᱝ ᱠᱷᱟᱱ, ᱛᱟᱦᱞᱮ ᱟᱫᱚᱞᱮ ᱪᱤᱠᱟᱹᱭᱮᱭᱟ? ᱟᱭᱟᱜ ᱫᱚ ᱴᱟᱠᱟ ᱯᱚᱭᱥᱟ ᱢᱮᱱᱟᱜ ᱛᱟᱭᱟ, ᱟᱭᱟᱜ ᱫᱚ ᱡᱳᱨ ᱫᱟᱭ, ᱟᱞᱮ ᱫᱚ ᱴᱟᱠᱟ ᱯᱚᱭᱥᱟ ᱵᱟᱹᱱᱩᱜ ᱛᱟᱞᱮ, ᱨᱮᱸᱜᱮᱡ ᱦᱚᱲ ᱟᱞᱮ ᱫᱚ᱾ ᱢᱟᱱᱮ ᱦᱚᱸᱜᱼᱚ ᱱᱤᱝᱠᱟ ᱦᱟᱥᱟ ᱡᱟᱭᱜᱟ ᱤᱫᱤ ᱠᱟᱛᱮ ᱠᱳᱱᱳ ᱦᱩᱢᱠᱤ ᱠᱤᱝᱵᱟ ᱫᱷᱚᱢᱚᱠ ᱮ ᱮᱢ ᱠᱟᱜ ᱯᱮᱭᱟ? ᱫᱷᱚᱢᱚᱠ ᱵᱚᱞᱛᱮ ᱫᱚ ᱪᱮᱫ, ᱱᱚᱜᱼᱚᱭ ᱟᱫᱚ ᱦᱳᱲᱳ ᱠᱚᱞᱮ ᱤᱨᱮᱫ ᱥᱚᱢᱚᱭ, ᱩᱱ ᱥᱚᱢᱚᱭ ᱠᱟᱹᱴᱤᱡ ᱯᱩᱞᱤᱥ ᱮ ᱟᱹᱜᱩ ᱞᱮᱫ ᱠᱚᱣᱟ᱾ ᱟᱞᱮ ᱯᱩᱞᱤᱥ ᱟᱹᱜᱩ ᱠᱟᱛᱮ ᱦᱚᱸ ᱵᱟᱞᱮ ᱨᱟᱠᱟᱵ ᱟᱠᱟᱱᱟ, ᱟᱞᱮ ᱫᱚ ᱦᱳᱲᱳ ᱫᱚᱞᱮ ᱤᱨ ᱟᱠᱟᱫ ᱜᱮᱭᱟᱞᱮ᱾ ᱦᱮᱸ᱾ ᱟᱯᱮ ᱯᱨᱚᱥᱟᱥᱚᱱ ᱫᱚᱯᱛᱚᱨ ᱠᱤᱝᱵᱟ ᱥᱚᱨᱠᱟᱨᱤ ᱫᱚᱯᱛᱚᱨ ᱨᱮᱯᱮ ᱪᱟᱞᱟᱣ ᱞᱮᱱᱟ, ᱪᱮᱫ ᱠᱚ ᱢᱮᱱ ᱠᱟᱜ ᱯᱮᱭᱟ ᱚᱸᱰᱮ ᱫᱚ? ᱩᱱᱠᱩ ᱫᱚ ᱪᱮᱫ ᱠᱚ ᱞᱟᱹᱭᱫᱟ? ᱩᱱᱠᱩ ᱫᱚᱠᱚ ᱢᱮᱱᱫᱟ, ᱫᱤᱨᱜᱷᱚ ᱫᱤᱱ ᱡᱚᱠᱷᱚᱱ ᱯᱮ ᱪᱟᱥ ᱟᱹᱜᱩᱭᱮᱫᱟ, ᱟᱯᱮ ᱫᱚ ᱟᱞᱚᱯᱮ ᱟᱲᱟᱜᱟ᱾ ᱦᱮᱸ, ᱥᱟᱱᱟᱢ ᱠᱚᱜᱮ ᱡᱚᱦᱟᱨ᱾ ᱟᱵᱚ ᱦᱮᱡ ᱥᱮᱱ ᱵᱚᱱ ᱛᱮᱦᱮᱧ ᱵᱟᱸᱠᱩᱲᱟ ᱡᱮᱞᱟ ᱨᱮᱱᱟᱜ ᱚᱸᱫᱟ ᱢᱩᱞᱩᱠ ᱨᱮ ᱨᱟᱢᱥᱟᱜᱚᱨ ᱨᱮ ᱢᱤᱫᱴᱮᱡ ᱦᱚᱲ ᱟᱛᱳ ᱨᱮ, ᱥᱟᱱᱛᱟᱲ ᱠᱚ ᱟᱛᱳ ᱨᱮ, ᱚᱸᱰᱮ ᱵᱟᱝᱢᱟ ᱪᱷᱟᱹᱛᱤᱠ ᱠᱚ ᱢᱟᱱᱮ ᱦᱟᱥᱟ ᱡᱟᱭᱜᱟ ᱠᱚ ᱨᱮᱡᱮᱫ ᱠᱚᱣᱟ᱾ ᱚᱸᱰᱮ ᱟᱠᱚ ᱱᱚᱰᱮ ᱟᱠᱚᱨᱮᱱ ᱱᱚᱰᱮ ᱡᱟᱦᱟᱸ ᱦᱮᱡ ᱠᱟᱱᱟ ᱠᱚ, ᱱᱚᱰᱮ ᱯᱩᱨᱟᱹ ᱯᱮ ᱧᱮᱞ ᱫᱟᱲᱮᱭᱟᱜᱼᱟ᱾ ᱱᱚᱰᱮ ᱟᱵᱚ ᱵᱚᱱ ᱠᱩᱞᱤ ᱠᱚᱣᱟ ᱡᱮ ᱱᱚᱣᱟ ᱟᱯᱮ ᱦᱟᱥᱟ ᱡᱟᱭᱜᱟ ᱛᱤᱱᱟᱹᱜ ᱫᱤᱱ ᱠᱷᱚᱱ ᱯᱮ ᱪᱟᱥ ᱮᱫᱟ? ᱟᱹᱞᱤᱧ ᱱᱚᱣᱟ ᱦᱟᱥᱟ ᱡᱟᱭᱜᱟ ᱟᱞᱮ ᱦᱟᱲᱟᱢ ᱠᱚᱠᱚ ᱪᱟᱥ ᱫᱟᱠᱚ, 47 ᱵᱚᱪᱷᱚᱨ ᱠᱷᱚᱱᱟᱜ ᱠᱚ ᱪᱟᱥ ᱟᱹᱜᱩᱭᱮᱫᱟ᱾ ᱟᱞᱮ ᱱᱤᱛᱚᱜ ᱱᱚᱣᱟ ᱛᱚᱞᱟ ᱜᱤᱰᱤ ᱞᱟᱹᱜᱤᱫ ᱛᱮ ᱱᱤᱛᱚᱜ ᱟᱲᱮ ᱠᱚᱞᱮ ᱢᱟᱱᱮ ᱡᱷᱩᱲᱟᱹᱣ ᱞᱮ ᱞᱟᱜᱟᱣ ᱠᱟᱱᱟ᱾ ᱟᱹᱰᱤ ᱥᱟᱱᱟᱢ ᱦᱚᱲ ᱜᱮ ᱢᱮᱱᱟᱜ ᱞᱮᱭᱟ᱾ ᱟᱨ ᱱᱤᱭᱟᱹ ᱪᱮᱛᱟᱱ ᱨᱮ ᱱᱤᱝᱠᱟᱹ ᱟᱞᱮᱭᱟᱜ ᱵᱤᱨᱟᱴ ᱡᱷᱟᱢᱮᱞᱟ ᱪᱟᱞᱟᱜ ᱠᱟᱱᱟ, ᱥᱮ ᱡᱟᱭᱜᱟ ᱠᱚ ᱨᱮᱡᱮᱫ ᱞᱮᱭᱟ, ᱡᱮ ᱱᱤᱝᱠᱟᱹ ᱵᱮᱯᱟᱨ, ᱢᱟᱱᱮ ᱟᱹᱰᱤ ᱡᱳᱨ ᱛᱮᱠᱚ ᱫᱚᱠᱷᱚᱞᱮᱫ ᱠᱚ, ᱢᱟᱱᱮ ᱠᱚ ᱠᱟᱹᱴᱤᱡ ᱠᱩᱨᱩᱢᱩᱴᱩ ᱠᱚ ᱞᱟᱦᱟ ᱟᱠᱟᱱᱟ᱾ ᱟᱞᱮ ᱫᱚ ᱱᱚᱣᱟ ᱡᱟᱭᱜᱟ ᱫᱚ ᱟᱞᱮ ᱫᱚ ᱠᱳᱱᱳ ᱫᱤᱱ ᱦᱚᱸ ᱵᱟᱞᱮ ᱟᱲᱟᱜᱟ᱾ ᱟᱨ ᱩᱱᱤ ᱫᱚ ᱥᱮ ᱠᱤᱨᱤᱧ ᱠᱟᱛᱮ ᱦᱟᱛᱟᱣ ᱨᱮᱦᱚᱸ ᱟᱞᱮ ᱫᱚ ᱵᱟᱝᱞᱮ ᱮᱢᱟᱭᱟ᱾ ᱪᱮᱫᱟᱜ ᱥᱮ ᱟᱞᱮ ᱨᱮᱱ ᱦᱟᱲᱟᱢ ᱵᱩᱲᱦᱤ ᱛᱟᱠᱚ ᱱᱚᱣᱟ ᱠᱚ ᱡᱚᱢ ᱠᱟᱛᱮ ᱟᱞᱮ ᱠᱚ ᱦᱟᱨᱟ ᱟᱠᱟᱫ ᱞᱮᱭᱟ ᱥᱮ ᱠᱚ ᱢᱟᱱᱩᱥ ᱟᱠᱟᱫ ᱞᱮᱭᱟ᱾ ᱱᱤᱭᱟᱹ ᱡᱚᱱᱱᱮ ᱛᱮ ᱱᱚᱜᱼᱚᱭ ᱛᱮᱦᱮᱧ ᱟᱞᱮ ᱟᱲᱮ ᱠᱚᱞᱮ ᱡᱷᱩᱲᱟᱹᱣ ᱮᱫᱟ᱾ ᱟᱫᱚ ᱛᱚᱞᱟ ᱞᱮ ᱜᱤᱰᱤ ᱞᱟᱹᱜᱤᱫ ᱞᱮ ᱟᱞᱮ ᱞᱮ ᱥᱟᱯᱲᱟᱣ ᱟᱠᱟᱱᱟ᱾ ᱟᱪᱪᱷᱟ, ᱦᱚᱸᱜᱼᱚ ᱱᱤᱭᱟᱹ ᱡᱟᱦᱟᱸ ᱦᱟᱥᱟ ᱟᱯᱮᱭᱟᱜ ᱢᱮᱱᱟᱜᱼᱟ, ᱢᱟᱱᱮ ᱦᱟᱥᱟ ᱡᱟᱭᱜᱟ, ᱱᱚᱣᱟ ᱠᱤ ᱟᱯᱮᱭᱟᱜ ᱠᱟᱜᱚᱡᱽ ᱫᱚᱞᱤᱞ ᱟᱯᱮᱭᱟᱜ ᱢᱮᱱᱟᱜᱼᱟ? ᱦᱮᱸ, ᱱᱚᱣᱟ ᱫᱚ ᱡᱚᱛᱚ ᱢᱮᱱᱟᱜ ᱛᱟᱞᱮᱭᱟ᱾ Society group. ᱡᱚᱛᱚ ᱥᱳᱥᱟᱭᱴᱤ ᱜᱨᱩᱯ, ᱡᱚᱛᱚ ᱟᱞᱮ ᱡᱚᱛᱚ ᱢᱤᱫᱴᱮᱱ ᱢᱮᱱᱟᱜ ᱛᱟᱞᱮᱭᱟ᱾ ᱥᱳᱥᱟᱭᱴᱤ ᱜᱨᱩᱯ ᱧᱩᱛᱩᱢ ᱛᱮ ᱢᱤᱫᱴᱮᱱ ᱢᱮᱱᱟᱜ ᱟᱠᱟᱫᱟ᱾ ᱚᱱᱟ ᱠᱚᱫᱚ ᱟᱞᱮ ᱫᱚ ᱠᱟᱜᱚᱡᱽ ᱠᱚᱫᱚ ᱡᱚᱛᱚ ᱜᱮ ᱢᱮᱱᱟᱜ ᱛᱟᱞᱮᱭᱟ᱾ ᱦᱮᱸ, ᱛᱟᱨ ᱢᱚᱫᱽᱫᱷᱮ ᱨᱮᱦᱚᱸ ᱟᱡ ᱱᱚᱜᱼᱚ ᱱᱚᱝᱠᱟᱭ ᱵᱟᱨ ᱵᱟᱨᱮ ᱡᱟᱞᱟᱭᱮᱫ ᱞᱮᱭᱟ᱾ ᱵᱟᱝᱞᱮ ᱨᱮᱠᱚᱨᱰ ᱠᱟᱱᱟ᱾ ᱟᱪᱪᱷᱟ, ᱱᱚᱣᱟ ᱡᱟᱦᱟᱸ ᱦᱟᱥᱟ ᱡᱟᱭᱜᱟ ᱥᱚᱢᱚᱥᱥᱟ, ᱦᱚᱸᱜᱼᱚ ᱱᱤᱭᱟᱹ ᱥᱚᱢᱚᱥᱥᱟ ᱫᱚ ᱛᱤᱱᱟᱹᱜ ᱫᱤᱱ ᱠᱷᱚᱱ? ᱱᱚᱣᱟ ᱥᱚᱢᱚᱥᱥᱟ ᱫᱚ ᱦᱩᱭᱱᱟ ᱛᱳᱢᱟᱨ 2023 ᱠᱷᱚᱱᱟᱜ ᱱᱚᱣᱟ ᱫᱚ ᱟᱨᱟᱢᱵᱚ ᱟᱠᱟᱱᱟ᱾ ᱟᱪᱪᱷᱟ, ᱦᱚᱸᱜᱼᱚ ᱱᱤᱭᱟᱹ ᱦᱟᱥᱟ ᱡᱟᱭᱜᱟ ᱡᱟᱦᱟᱸ ᱥᱚᱢᱚᱥᱥᱟ, ᱢᱟᱱᱮ ᱡᱟᱦᱟᱸ ᱯᱮ ᱞᱟᱹᱭ ᱮᱫᱟ ᱪᱷᱟᱹᱛᱤᱠ ᱠᱚᱠᱚ ᱫᱚᱠᱷᱚᱞ ᱮᱫᱟ, ᱢᱟᱱᱮ ᱚᱠᱚᱭ ᱫᱚᱠᱷᱚᱞ ᱮᱫᱟ ᱱᱚᱣᱟ ᱦᱟᱥᱟ ᱡᱟᱭᱜᱟ ᱫᱚ? ᱱᱚᱣᱟ ᱫᱚ ᱟᱞᱮ ᱱᱚᱰᱮᱱᱤᱡ ᱜᱮ ᱥᱚᱡᱚᱞ ᱱᱚᱱᱫᱤ᱾ ᱢᱟᱱᱮ ᱩᱱᱤ ᱫᱚ ᱚᱠᱚᱭ ᱠᱟᱱᱟᱭ? ᱩᱱᱤ ᱫᱚ ᱦᱩᱭᱩᱜ ᱠᱟᱱᱟ ᱩᱡᱡᱚᱞ ᱱᱚᱱᱫᱤ᱾ ᱢᱟᱱᱮ ᱡᱟᱦᱟᱸᱭ ᱮᱢᱱᱤ ᱯᱚᱞᱤᱴᱤᱠᱥ ᱨᱮ ᱢᱮᱱᱟᱭᱟ ᱥᱮ ᱢᱟᱱᱮ ᱨᱟᱡᱽᱱᱤᱛᱤᱠ ᱨᱮ? ᱦᱮᱸ, ᱨᱟᱡᱽᱱᱤᱛᱤ ᱵᱚᱞᱛᱮ ᱨᱟᱡᱽᱱᱤᱛᱤ ᱜᱮ ᱩᱱᱤ ᱫᱚ᱾ ᱟᱪᱪᱷᱟ, ᱟᱯᱮ ᱦᱚᱸ ᱩᱱᱤ ᱦᱟᱥᱟ ᱡᱟᱭᱜᱟ ᱤᱫᱤ ᱠᱟᱛᱮ ᱡᱟᱦᱟᱸ ᱟᱯᱮ ᱠᱤ ᱢᱟᱱᱮ ᱦᱩᱢᱠᱤ ᱥᱮ ᱡᱟᱦᱟᱱᱟᱜ ᱫᱷᱚᱢᱚᱠ ᱠᱚ ᱮᱢ ᱠᱟᱜ ᱯᱮᱭᱟ? ᱦᱮᱸ᱾ ᱪᱮᱫ ᱠᱚ ᱢᱮᱛᱟ ᱯᱮ ᱠᱟᱱᱟ? ᱫᱚᱢᱮ ᱟᱞᱮ ᱠᱮᱥ ᱠᱟᱜ ᱞᱮᱭᱟ, ᱟᱞᱮ ᱦᱩᱲᱩ ᱠᱚ ᱵᱷᱟᱜᱮ ᱵᱟᱭ ᱤᱨ ᱦᱚᱪᱚᱜ ᱠᱟᱱ ᱛᱟᱦᱮᱸᱫ᱾ ᱚᱱᱠᱟᱛᱮ ᱟᱞᱮ ᱦᱚᱸ ᱱᱤᱝᱠᱟᱹ ᱠᱚᱲᱟ ᱜᱤᱫᱽᱨᱟᱹ ᱵᱟᱞᱮ ᱦᱮᱡ ᱫᱟᱲᱮ ᱠᱟᱣᱫᱟ, ᱱᱤᱝᱠᱟᱹ ᱟᱞᱮ ᱜᱚᱜᱚ ᱛᱟᱠᱚ ᱠᱳᱞ ᱠᱟᱛᱮ ᱦᱩᱲᱩ ᱠᱚᱞᱮ ᱥᱟᱢᱴᱟᱣ ᱠᱮᱫᱟ᱾ ᱛᱚᱠᱷᱚᱱ ᱫᱚ ᱪᱮᱫ ᱦᱚᱸ ᱵᱟᱭ ᱞᱟᱹᱭ ᱞᱮᱫᱼᱟ᱾ ᱱᱤᱝᱠᱟᱹ ᱟᱞᱮ ᱡᱩᱫᱤ ᱵᱟᱵᱟ ᱦᱚᱲ ᱛᱟᱠᱚ ᱞᱮ ᱞᱟᱦᱟᱜ ᱠᱟᱱ ᱠᱷᱟᱱ ᱜᱮ ᱟᱫᱚ ᱚᱠᱟᱨᱮ ᱯᱩᱞᱤᱥ ᱦᱮᱡ ᱠᱚᱣᱟᱭ, ᱚᱠᱟᱨᱮ ᱤᱭᱟᱹᱭᱮᱫ ᱠᱚᱣᱟᱭ, ᱡᱷᱚᱛᱚ ᱩᱠᱩ ᱠᱟᱛᱮ ᱦᱤᱡᱩᱜ ᱠᱟᱱᱟ᱾ ᱟᱪᱪᱷᱟ, ᱟᱯᱮᱭᱟᱜ ᱠᱤ ᱦᱚᱸᱜᱼᱚᱭ ᱱᱤᱭᱟᱹ ᱯᱨᱚᱥᱟᱥᱚᱱ ᱫᱚᱯᱛᱚᱨ ᱨᱮ ᱢᱟᱱᱮ ᱱᱚᱣᱟ ᱦᱟᱥᱟ ᱡᱟᱭᱜᱟ ᱤᱫᱤ ᱠᱟᱛᱮ ᱟᱯᱮ ᱯᱮ ᱡᱚᱢᱟ ᱟᱠᱟᱫᱟ ᱡᱟᱦᱟᱱᱟᱜ ᱫᱚᱨᱠᱷᱟᱥᱛᱚ? ᱦᱮᱸ, ᱡᱚᱢᱟ ᱟᱠᱟᱫᱟᱞᱮ᱾ ᱪᱮᱫ ᱚᱸᱰᱮ ᱪᱮᱫ ᱥᱩᱨᱟᱦᱟ ᱠᱚ ᱮᱢ ᱠᱟᱜ ᱯᱮᱭᱟ? ᱚᱸᱰᱮ ᱠᱚ ᱮᱢ ᱠᱟᱜ ᱞᱮᱭᱟ ᱠᱚ ᱵᱚᱞᱛᱮ, ᱞᱟᱹᱭ ᱫᱟᱠᱚ ᱫᱚ ᱟᱯᱮ ᱫᱚ ᱪᱟᱥ ᱤᱫᱤ ᱯᱮ, ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱞᱮ ᱱᱚᱣᱟ ᱛᱷᱟᱱᱟ ᱞᱮ ᱪᱟᱞᱟᱣ ᱞᱮᱱᱟ, ᱵᱟᱸᱠᱩᱲᱟ ᱞᱮ ᱪᱟᱞᱟᱣ ᱞᱮᱱᱟ, ᱚᱸᱰᱮ ᱡᱤᱮᱢ ᱵᱩᱭ ᱢᱮᱱ ᱠᱟᱜ ᱞᱮᱭᱟ ᱡᱮ ᱟᱯᱮ ᱫᱚ ᱱᱚᱣᱟ ᱠᱚᱫᱚ ᱟᱯᱮ ᱫᱚ ᱪᱟᱥ ᱤᱫᱤ ᱯᱮ, ᱟᱯᱮᱭᱟᱜ ᱡᱟᱭᱜᱟ ᱫᱚ ᱵᱟᱠᱚ ᱢᱟᱨᱟᱣᱟ᱾ ᱟᱪᱪᱷᱟ, ᱩᱱᱤ ᱡᱟᱦᱟᱸᱭ ᱦᱚᱸᱜᱼᱚ ᱱᱤᱭᱟᱹ ᱦᱟᱥᱟ ᱡᱟᱭᱜᱟ ᱫᱚᱠᱷᱚᱞ ᱫᱟᱭ, ᱢᱟᱱᱮ ᱩᱱᱤ ᱪᱮᱫ ᱞᱟᱹᱭ ᱠᱟᱛᱮ ᱫᱚᱠᱷᱚᱞ ᱫᱟᱭ? ᱩᱱᱤ ᱞᱟᱹᱭ ᱫᱟᱭ ᱡᱮ ᱱᱚᱣᱟ ᱫᱚ ᱟᱞᱮᱭᱟᱜ ᱞᱟᱦᱟ ᱛᱮᱱᱟᱜ ᱡᱟᱭᱜᱟ, ᱥᱮ ᱟᱞᱮ ᱫᱚ ᱱᱤᱱᱟᱹᱜ ᱴᱟ ᱟᱞᱮ ᱡᱟᱭᱜᱟ ᱢᱮᱱᱟᱜ ᱛᱟᱞᱮᱭᱟ᱾ ᱢᱮᱱᱫᱟᱹᱧ ᱫᱤᱨᱜᱷᱚᱫᱤᱱ ᱫᱚᱠᱷᱚᱞ ᱤᱧ ᱞᱟᱹᱭ ᱫᱟᱭ, ᱤᱧ ᱫᱚ ᱫᱤᱨᱜᱷᱚᱫᱤᱱ ᱱᱚᱣᱟ ᱫᱚ ᱤᱧᱟᱹᱜ ᱜᱮ ᱛᱟᱦᱮᱸ ᱠᱟᱱᱟ᱾ ᱟᱞᱮ ᱫᱚ ᱪᱮᱫᱟᱜ ᱞᱮ ᱯᱟᱹᱛᱭᱟᱹᱜᱼᱟ? ᱟᱞᱮ ᱫᱚ ᱱᱚᱣᱟ ᱠᱟᱛᱷᱟ ᱟᱞᱮ ᱫᱚ ᱵᱟᱞᱮ ᱵᱤᱥᱣᱟᱹᱥᱚᱜᱼᱟ᱾ ᱟᱞᱮ ᱞᱮ ᱵᱟᱲᱟᱭᱟ ᱡᱮ ᱱᱚᱣᱟ ᱫᱚ ᱟᱞᱮᱨᱮᱱ ᱦᱟᱲᱟᱢ ᱵᱩᱲᱦᱤ ᱛᱟᱠᱚ ᱪᱟᱥ ᱠᱟᱛᱮ ᱠᱚ ᱟᱹᱜᱩᱭᱮᱫᱟ, ᱟᱞᱮ ᱞᱮ ᱧᱮᱞ ᱮᱫᱟ᱾ ᱩᱱᱫᱤᱱ ᱫᱚ ᱪᱮᱫ ᱦᱚᱸ ᱵᱟᱭ ᱞᱟᱹᱭ ᱫᱟᱭ᱾ ᱦᱮᱸ, ᱱᱮᱛᱟᱨ ᱡᱚᱠᱷᱚᱱ ᱠᱚᱭᱮᱠ ᱵᱚᱪᱷᱚᱨ ᱠᱷᱚᱱᱟᱜ ᱜᱮ ᱟᱨ ᱢᱟᱱᱮ ᱟᱨᱟᱢᱵᱚ ᱠᱮᱫᱟᱭ ᱡᱮ ᱱᱚᱣᱟ ᱡᱟᱭᱜᱟ ᱫᱚ ᱤᱧᱟᱹᱜ ᱠᱟᱱᱟ, ᱱᱚᱣᱟ ᱫᱚ ᱤᱧᱤᱧ ᱪᱟᱥᱟ, ᱵᱟᱠᱷᱟᱱ ᱫᱚ ᱠᱮᱥᱟᱹᱧ᱾ ᱟᱹᱰᱤ ᱦᱟᱱᱟ ᱱᱚᱣᱟ ᱞᱟᱹᱭ ᱠᱟᱛᱮ ᱚᱱᱟ ᱠᱚ ᱫᱚᱢᱮ ᱢᱟᱱᱮ ᱠᱟᱜᱚᱡᱽ ᱯᱚᱛᱨᱚ ᱠᱚ ᱛᱩᱫᱮᱫ ᱛᱟᱭᱟ᱾ ᱦᱮᱸ, ᱢᱟᱱᱮ ᱦᱚᱸᱜᱼᱚ ᱱᱤᱭᱟᱹ ᱡᱟᱭᱜᱟ ᱫᱚ ᱢᱟᱱᱮ ᱛᱤᱱᱟᱹᱜ ᱢᱟᱨᱟᱝ ᱮᱨᱤᱭᱟ ᱛᱮ ᱢᱮᱱᱟᱜᱼᱟ ᱮᱵᱚᱝ ᱛᱤᱱᱟᱹᱜ ᱵᱤᱜᱷᱟᱹ ᱢᱮᱱᱟᱜᱼᱟ? ᱱᱚᱣᱟ ᱢᱮᱱᱟᱜᱼᱟ 27 ᱵᱤᱜᱷᱟᱹ᱾ ᱚᱱᱟ ᱵᱟᱱ ᱧᱮᱞᱚᱜ ᱠᱟᱱᱟ? ᱦᱮᱸ᱾ ᱚᱱᱟ ᱵᱟᱱ ᱞᱤᱭᱮ ᱟᱨᱠᱤ 27 ᱵᱤᱜᱷᱟᱹ᱾ ᱟᱪᱪᱷᱟ, ᱟᱪᱪᱷᱟ, ᱴᱷᱤᱠ᱾ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱤᱧ ᱫᱚ ᱨᱚᱵᱤ ᱴᱩᱰᱩ, ᱚᱲᱟᱜ ᱛᱤᱧ ᱫᱚ ᱞᱤᱞᱰᱟᱸᱜᱟ, ᱛᱷᱟᱱᱟ ᱛᱟᱞᱮ ᱫᱚ ᱵᱚᱱᱫᱟ, ᱟᱨ ᱡᱮᱞᱟ ᱛᱟᱞᱮ ᱫᱚ ᱵᱟᱸᱠᱩᱲᱟ᱾ ᱴᱷᱤᱠ᱾